ᱵᱤᱱᱟᱹ ᱪᱤᱱᱤ, ᱵᱤᱱᱟᱹ ᱪᱟ ᱯᱟᱹᱛᱤ ᱛᱮ ᱟᱹᱞᱤᱧ ᱡᱟᱦᱟᱸ ᱞᱤᱧ ᱥᱟᱯᱲᱟᱣ ᱠᱟᱜ ᱪᱟᱣᱞᱮ ᱪᱟᱦᱟ, ᱚᱱᱟ ᱪᱟᱣᱞᱮ ᱪᱟᱦᱟ ᱫᱚ ᱚᱱᱠᱟ ᱡᱤᱱᱤᱥ ᱞᱤᱧ ᱵᱮᱱᱟᱣ ᱠᱟᱜ, ᱢᱟᱱᱮ ᱦᱚᱲ ᱞᱟᱹᱭ ᱡᱚᱝ ᱦᱚᱸ ᱯᱟᱞᱮ ᱫᱚᱠᱚ ᱢᱟᱱᱮ ᱮᱴᱟᱜ ᱞᱮᱠᱟ ᱠᱚ ᱟᱸᱡᱚᱢᱮᱜᱼᱟ᱾ ᱚᱠᱚᱭ ᱫᱚᱠᱚ ᱢᱮᱱᱟ ᱦᱟᱺᱰᱤ ᱯᱟᱹᱨᱣᱟᱹ ᱠᱟᱱᱟ, ᱚᱠᱚᱭ ᱫᱚ ᱢᱮᱱᱟᱭ ᱱᱤᱥᱟᱹ ᱦᱮᱸᱪᱮ᱾ ᱡᱚᱛᱚ ᱨᱚᱠᱚᱢ ᱪᱟ ᱢᱟ ᱧᱩ ᱦᱩᱭᱩᱜ ᱠᱟᱱ ᱜᱮᱭᱟ, ᱱᱚᱣᱟ ᱞᱤᱧ ᱧᱩ ᱵᱟᱲᱟ ᱚᱠᱟ ᱞᱮᱠᱟ ᱵᱩᱡᱷᱟᱹᱜ ᱠᱟᱱᱟ? ᱟᱹᱰᱤ ᱪᱚᱨᱚᱠ ᱵᱩᱡᱷᱟᱹᱜ ᱠᱟᱱᱟ, ᱡᱟᱦᱟᱸ ᱜᱮ᱾ ᱥᱟᱱᱟᱢ ᱠᱚ ᱡᱚᱦᱟᱨ᱾ ᱛᱮᱦᱮᱧ ᱤᱧ ᱢᱤᱱᱟᱹᱧᱟ ᱢᱚᱭᱩᱨᱵᱷᱚᱸᱡᱽ ᱢᱚᱦᱳᱛᱥᱚᱵᱽ, ᱡᱟᱦᱟᱸ ᱫᱚ ᱵᱟᱹᱨᱯᱟᱫᱟ ᱪᱷᱳ ᱯᱚᱲᱤᱭᱟ ᱨᱮ ᱪᱟᱹᱞᱩ ᱟᱠᱟᱱᱟ᱾ ᱟᱨ ᱱᱚᱣᱟ ᱪᱷᱳ ᱯᱚᱲᱤᱭᱟ ᱨᱮ ᱫᱟᱬᱟ ᱫᱟᱬᱟ ᱛᱮᱜᱮ ᱤᱧᱟᱹᱜ ᱢᱮᱫ ᱨᱮ ᱯᱟᱲᱟᱣᱮᱱᱟ ᱪᱟᱣᱞᱮ ᱨᱮᱱᱟᱝ ᱪᱟ ᱥᱴᱚᱞ᱾ ᱟᱨ ᱚᱱᱟ ᱪᱟᱣᱞᱮ ᱪᱟ ᱥᱴᱚᱞ ᱥᱩᱨ ᱨᱮᱜᱮ ᱤᱧ ᱢᱤᱱᱟᱹᱧᱟ᱾ ᱚᱱᱟ ᱪᱟᱠᱷᱟᱭᱟᱵᱚ ᱚᱠᱟ ᱞᱮᱠᱟ ᱪᱟᱣᱞᱮ ᱨᱮᱭᱟᱜ ᱪᱟ ᱥᱤᱵᱤᱞ ᱠᱟᱱᱟ᱾ ᱡᱮᱛᱮ ᱦᱚᱲ ᱵᱚ ᱵᱟᱲᱟᱭ ᱟᱠᱟᱫᱼᱟ ᱛᱚᱣᱟ ᱨᱮᱭᱟᱜ ᱪᱮ ᱞᱤᱢᱵᱩ ᱨᱮᱭᱟᱜ ᱱᱚᱝᱠᱟᱱ ᱜᱨᱤᱱ ᱴᱤ, ᱵᱞᱟᱠ ᱴᱤ ᱮᱢᱟᱱ ᱠᱚᱵᱚ ᱧᱩ ᱵᱤᱰᱟᱹᱣ ᱟᱠᱟᱫᱼᱟ, ᱪᱟᱠᱷᱟ ᱵᱤᱰᱟᱹᱣ ᱟᱠᱟᱫᱼᱟ ᱵᱚ, ᱧᱮᱞ ᱟᱠᱟᱫ ᱵᱚ᱾ ᱛᱮᱦᱮᱧ ᱦᱟᱦᱟᱲᱟ ᱜᱮ ᱱᱚᱰᱮ ᱢᱤᱫᱴᱟᱝ ᱪᱟᱣᱞᱮ ᱨᱮᱭᱟᱜ ᱪᱟ ᱠᱤᱱ ᱵᱮᱱᱟᱣᱮᱫᱼᱟ, ᱚᱱᱟ ᱵᱚ ᱧᱩ ᱵᱤᱰᱟᱹᱣ, ᱪᱟᱠᱷᱟ ᱵᱤᱰᱟᱹᱣ ᱟᱨ ᱚᱠᱟ ᱞᱮᱠᱟ ᱵᱩᱡᱷᱟᱹᱜ ᱠᱟᱱᱟ ᱚᱱᱟ ᱵᱚ ᱤᱭᱟᱹ ᱞᱮᱜᱮ, ᱱᱚᱰᱮ ᱵᱚ ᱵᱤᱰᱟᱹᱣ ᱞᱮᱜᱮ᱾ ᱜᱚᱢᱠᱮ, ᱢᱟᱥᱮ ᱪᱟ ᱛᱟᱹᱵᱤᱱ ᱧᱩ ᱵᱤᱰᱟᱹᱣᱟ, ᱚᱠᱟ ᱞᱮᱠᱟ ᱵᱩᱡᱷᱟᱹᱜ ᱠᱟᱱᱟ, ᱛᱟᱨᱯᱚᱨᱮ ᱚᱠᱟ ᱞᱮᱠᱟ ᱱᱚᱣᱟ ᱵᱤᱱ ᱵᱮᱱᱟᱣᱮᱫᱼᱟ, ᱪᱮᱫ ᱵᱤᱱ ᱪᱤᱠᱟᱹᱭᱮᱫᱼᱟ, ᱚᱱᱟ ᱵᱚ ᱜᱟᱞᱚᱪᱟ ᱱᱩᱠᱤᱱ ᱜᱚᱢᱠᱮ ᱛᱟᱹᱠᱤᱱ ᱥᱟᱞᱟᱜ᱾ ᱪᱟᱣᱞᱮ ᱨᱮᱭᱟᱜ ᱪᱟ ᱱᱟᱣᱟ ᱤᱱᱵᱷᱮᱱᱥᱚᱱ, ᱢᱤᱫᱴᱟᱝ ᱱᱟᱣᱟ ᱡᱤᱱᱤᱥ ᱵᱩᱡᱷᱟᱹᱜ ᱠᱟᱱᱟ᱾ ᱛᱚ ᱜᱚᱢᱠᱮ ᱛᱟᱹᱠᱤᱱ ᱪᱟ ᱠᱤᱱ ᱮᱢᱟ ᱞᱤᱧᱟ, ᱱᱚᱣᱟ ᱵᱚ ᱪᱟᱠᱷᱟ ᱵᱤᱰᱟᱹᱣ ᱞᱮᱜᱮ ᱚᱠᱟ ᱞᱮᱠᱟ ᱵᱩᱡᱷᱟᱹᱜ ᱠᱟᱱᱟ ᱢᱮᱱᱛᱮ᱾ ᱟᱹᱰᱤ ᱱᱟᱯᱟᱭ ᱥᱤᱵᱤᱞ, ᱪᱟᱣᱞᱮ ᱨᱮᱭᱟᱜ ᱥᱤᱵᱤᱞ ᱛᱟᱦᱮᱸ ᱧᱚᱜᱚᱜ ᱠᱟᱱᱟ᱾ ᱟᱨ ᱦᱮᱲᱮᱢ ᱦᱤᱥᱟᱹᱵ ᱛᱮ ᱡᱟᱦᱟᱸ ᱠᱤᱱ ᱤᱭᱩᱡᱽ ᱟᱠᱟᱫᱼᱟ ᱜᱩᱲ, ᱱᱟᱥᱮᱱᱟᱜ ᱜᱩᱲ ᱪᱮ ᱧᱮᱞᱮ ᱨᱟᱥᱟ ᱞᱮᱠᱟ ᱵᱩᱡᱷᱟᱹᱜ ᱠᱟᱱᱟ᱾ ᱛᱚ ᱚᱱᱟ ᱤᱫᱤ ᱠᱟᱛᱮ ᱵᱚ ᱨᱚᱯᱚᱲᱟ ᱱᱩᱠᱤᱱ ᱜᱚᱢᱠᱮ ᱥᱟᱶ᱾ ᱪᱟ ᱧᱩ ᱧᱩ ᱛᱮ ᱱᱚᱰᱮ ᱴᱟᱴᱠᱟ ᱜᱮᱵᱚ ᱥᱮᱴᱮᱨ ᱮᱱᱟ᱾ ᱜᱚᱢᱠᱮ, ᱱᱟᱥᱮᱱᱟᱜ ᱵᱤᱱ ᱵᱮᱨᱮᱫ ᱧᱚᱜᱚᱜᱼᱟ᱾ ᱜᱚᱢᱠᱮ, ᱩᱯᱨᱩᱢ ᱛᱟᱵᱤᱱ ᱞᱟᱹᱭ ᱵᱤᱱ᱾ ᱟᱹᱞᱤᱧᱟᱜ ᱩᱯᱨᱩᱢ ᱫᱚ ᱨᱟᱢᱪᱚᱸᱫᱽᱨᱚ ᱢᱟᱹᱡᱷᱤ, ᱫᱤᱥᱚᱢ ᱛᱟᱹᱞᱤᱧ ᱫᱚ ᱵᱷᱚᱸᱡᱽ ᱜᱮ, ᱜᱷᱟᱹᱴᱤ ᱯᱟᱨᱚᱢ, ᱨᱟᱭᱨᱚᱝᱯᱩᱨ ᱵᱞᱚᱠ, ᱦᱚᱲᱫᱟ ᱡᱤᱯᱤ, ᱟᱹᱛᱩ ᱛᱟᱹᱞᱤᱧ ᱫᱚ ᱴᱤᱬᱟᱹᱯᱩᱥ᱾ ᱚᱱᱟ ᱫᱚ ᱦᱩᱰᱤᱧ ᱟᱹᱛᱩ ᱠᱟᱱᱟ, ᱟᱹᱰᱤ ᱨᱩᱥᱤᱠᱟ ᱟᱹᱛᱩ ᱠᱟᱱᱟ, ᱚᱞᱚᱜ ᱯᱟᱲᱦᱟᱣ ᱨᱮᱦᱚᱸ ᱟᱹᱰᱤ ᱥᱤᱠᱠᱷᱤᱛ ᱟᱹᱛᱩ ᱠᱟᱱᱟ᱾ ᱟᱨ ᱡᱟᱦᱟᱸ ᱠᱚ ᱱᱚᱝᱠᱟᱱᱟᱜ ᱡᱤᱱᱤᱥ᱾ ᱟᱪᱪᱷᱟ, ᱱᱚᱰᱮ ᱛᱤᱱᱟᱹᱜ ᱫᱤᱱ ᱦᱩᱭᱱᱟ ᱱᱚᱣᱟ ᱥᱴᱚᱞ ᱵᱤᱱ ᱵᱟᱹᱭᱥᱟᱹᱣ ᱟᱠᱟᱫᱼᱟ? ᱱᱚᱣᱟ ᱥᱴᱚᱞ ᱫᱚ ᱱᱚᱣᱟ ᱢᱚᱭᱩᱨᱵᱷᱚᱸᱡᱽ ᱢᱚᱦᱳᱛᱥᱚᱵᱽ ᱨᱮ ᱡᱟᱦᱟᱸ 1 ᱛᱟᱹᱨᱤᱠᱷ ᱠᱷᱚᱱ ᱡᱟᱦᱟᱸ ᱮᱦᱚᱵ ᱟᱠᱟᱱᱟ᱾ 1 ᱛᱟᱹᱨᱤᱠᱷ ᱦᱤᱞᱳᱜ ᱢᱟ ᱩᱱᱟᱹᱜ ᱵᱟᱝ ᱠᱚ ᱵᱷᱤᱲ ᱞᱮᱱᱟ, ᱚᱱᱟ ᱠᱷᱟᱹᱛᱤᱨ ᱩᱱᱟᱹᱜ ᱥᱟᱺᱜᱤᱧ ᱠᱷᱚᱱ ᱞᱤᱧ ᱦᱤᱡᱩᱜ ᱦᱚᱸ ᱠᱟᱹᱡ ᱢᱩᱥᱠᱤᱞ ᱠᱟᱱᱟᱞᱤᱧ, ᱵᱟᱠᱷᱟᱱ ᱫᱚ ᱵᱮᱠᱟᱨ ᱱᱚᱰᱮ ᱞᱤᱧ ᱛᱟᱦᱮᱸ ᱞᱮᱠᱷᱟᱱ ᱢᱟ ᱠᱟᱹᱡ ᱯᱨᱚᱵᱞᱮᱢ ᱟᱹᱞᱤᱧᱟ᱾ 2 ᱛᱟᱹᱨᱤᱠᱷ ᱦᱤᱞᱳᱜ ᱠᱷᱚᱱ ᱫᱚ ᱠᱚᱱᱴᱤᱱᱤᱭᱩ ᱞᱤᱧ ᱛᱮᱦᱮᱧ ᱫᱷᱟᱹᱵᱤᱡ ᱦᱚᱸᱞᱤᱧ ᱪᱟᱹᱞᱩ ᱟᱠᱟᱫ ᱜᱮᱭᱟ, ᱞᱟᱥᱴ ᱫᱷᱟᱹᱵᱤᱡ᱾ ᱪᱟ ᱢᱟ ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱜᱚᱨᱦᱟ ᱠᱚᱦᱚᱸ ᱠᱚ ᱦᱮᱡ ᱠᱟᱛᱮᱫ ᱠᱚ ᱧᱩᱧᱩ ᱠᱚ ᱪᱷᱩᱴᱟᱹᱣ ᱟᱠᱟᱱᱟ᱾ ᱱᱟᱣᱟ ᱱᱟᱣᱟ ᱡᱤᱱᱤᱥ ᱱᱚᱰᱮ ᱧᱩ ᱞᱟᱹᱜᱤᱫ ᱜᱚᱨᱦᱟ ᱠᱚᱠᱚ ᱦᱮᱡ ᱟᱠᱟᱱᱟ᱾ ᱟᱪᱪᱷᱟ, ᱪᱮᱫ ᱞᱮᱠᱟᱛᱮ ᱱᱚᱣᱟ ᱵᱤᱱ ᱩᱭᱦᱟᱹᱨ ᱠᱮᱜᱼᱟ, ᱪᱟ, ᱱᱚᱣᱟ ᱪᱟᱣᱞᱮ ᱨᱮᱭᱟᱜ ᱪᱟ, ᱟᱨ ᱚᱠᱟ ᱞᱮᱠᱟ ᱵᱤᱱ ᱯᱨᱚᱥᱮᱥ ᱵᱤᱱ ᱵᱮᱱᱟᱣᱮᱜᱼᱟ, ᱚᱱᱟ ᱠᱟᱹᱴᱤᱡ ᱵᱤᱱ ᱞᱟᱹᱭ ᱥᱚᱫᱚᱨᱟ᱾ ᱥᱟᱨ, ᱱᱚᱣᱟ ᱫᱚ ᱟᱹᱰᱤ ᱥᱟᱹᱨᱤ ᱡᱤᱱᱤᱥ ᱠᱟᱱ ᱜᱮᱭᱟ᱾ ᱱᱚᱣᱟ ᱫᱚ ᱟᱹᱛᱩ ᱫᱤᱥᱚᱢ ᱨᱮᱱᱟᱜ ᱪᱟ ᱠᱟᱱ ᱛᱟᱦᱮᱸᱫ, ᱡᱟᱦᱟᱸ ᱞᱮᱠᱟ ᱥᱟᱨᱮᱡ ᱟᱠᱟᱱ ᱫᱟᱠᱟ ᱫᱚᱠᱚ ᱢᱤᱫ ᱵᱮᱲᱟ ᱠᱚ ᱡᱚᱢᱮᱫ ᱛᱟᱦᱮᱸᱫ, ᱟᱨ ᱫᱟᱜ ᱡᱟᱦᱟᱸ ᱛᱟᱦᱮᱱ ᱠᱟᱱ ᱛᱟᱦᱮᱸᱫ, ᱚᱱᱟ ᱫᱟᱜ ᱜᱮ ᱱᱟᱦᱟᱜ ᱤᱧ ᱧᱩ ᱦᱚᱪᱚᱭᱮᱫ ᱠᱟᱱ ᱵᱤᱱᱟ᱾ ᱚᱱᱟ ᱥᱟᱨᱮᱡ ᱟᱠᱟᱱ ᱫᱟᱜ, ᱢᱟᱱᱮ, ᱫᱟᱜ ᱫᱚᱠᱚ ᱧᱩᱭᱮᱫ ᱛᱟᱦᱮᱸᱫ ᱵᱟᱹᱴᱤ ᱵᱟᱹᱴᱤ, ᱟᱨ ᱥᱟᱨᱮᱡ ᱟᱠᱟᱱ ᱫᱟᱠᱟ ᱫᱚ ᱢᱤᱫ ᱵᱮᱲᱟ ᱠᱚ ᱡᱚᱢᱮᱫ ᱛᱟᱦᱮᱸᱫ᱾ ᱱᱚᱜᱼᱚ ᱱᱟ ᱨᱮᱱᱟᱜ ᱩᱭᱦᱟᱹᱨ ᱫᱟᱲᱮ, ᱡᱟᱦᱟᱸᱭ ᱪᱤᱱᱛᱟᱹ ᱫᱷᱟᱨᱟ ᱥᱮᱫᱟᱭ ᱩᱱᱠᱩ ᱡᱮᱱᱟᱨᱮᱥᱚᱱ, ᱢᱟᱱᱮ, ᱟᱹᱜᱩ᱾ ᱟᱹᱰᱤ ᱱᱟᱯᱟᱭ ᱱᱚᱰᱮ ᱪᱟ ᱢᱟ ᱵᱩᱡᱷᱟᱹᱜ ᱠᱟᱱᱟ, ᱡᱟᱦᱟᱸ ᱟᱹᱠᱤᱱ ᱠᱤᱱ ᱞᱟᱹᱭᱟ, ᱟᱹᱠᱤᱱᱟᱜ ᱞᱟᱹᱭ ᱞᱮᱠᱟ ᱠᱟᱛᱷᱟ ᱛᱮ ᱥᱮᱫᱟᱭ ᱨᱮᱸᱜᱮᱡ ᱚᱢᱚᱞ ᱨᱮ ᱡᱟᱦᱟᱸ ᱱᱚᱝᱠᱟ ᱫᱩᱨᱵᱷᱤᱠᱠᱷᱚ ᱯᱟᱲᱟᱣ ᱞᱮᱱᱟ, ᱩᱱ ᱥᱚᱢᱚᱭ ᱨᱮ ᱱᱚᱝᱠᱟᱱ ᱨᱮᱸᱜᱮᱡ ᱚᱨᱮᱡ ᱦᱚᱲ ᱠᱚ ᱟᱠᱚ ᱪᱟᱣᱞᱮ ᱨᱮᱭᱟᱜ ᱨᱟᱥᱮ ᱠᱚ ᱵᱮᱱᱟᱣ ᱛᱟᱦᱮᱸᱫ ᱟᱨ ᱚᱱᱟ ᱨᱟᱥᱮ ᱧᱩ ᱠᱟᱛᱮᱫ ᱠᱚ ᱵᱟᱧᱪᱟᱣ ᱠᱟᱱ ᱛᱟᱦᱮᱸᱫ ᱟᱨ ᱥᱟᱨᱮᱡ ᱵᱟᱨᱮᱡ ᱠᱚᱫᱚ ᱜᱤᱫᱽᱨᱟᱹ ᱯᱤᱫᱽᱨᱟᱹ ᱠᱚ ᱮᱢᱟ ᱠᱚ ᱠᱟᱱ ᱛᱟᱦᱮᱸᱫ᱾ ᱚᱱᱟᱜᱮ ᱛᱮᱦᱮᱧ ᱱᱚᱰᱮ ᱵᱮᱯᱟᱨ ᱦᱤᱥᱟᱹᱵ ᱛᱮ ᱱᱚᱣᱟ ᱢᱚᱭᱩᱨᱵᱷᱚᱸᱡᱽ ᱢᱚᱦᱳᱛᱥᱚᱵᱽ ᱨᱮᱠᱤᱱ ᱤᱫᱤ ᱟᱠᱟᱫᱼᱟ᱾ ᱥᱟᱨ, ᱱᱚᱣᱟ ᱫᱚ ᱟᱹᱰᱤ ᱥᱟᱹᱨᱤ ᱛᱮᱫ ᱜᱮ᱾ ᱥᱮᱫᱟᱭ ᱡᱟᱦᱟᱸ ᱛᱤᱱᱟᱹᱜ ᱫᱩᱠ ᱠᱚᱥᱴᱚ ᱨᱮᱠᱚ ᱢᱟᱱᱣᱟ ᱠᱚ ᱵᱟᱧᱪᱟᱣ ᱠᱟᱱ ᱛᱟᱦᱮᱸᱱ, ᱵᱤᱨ ᱵᱤᱨᱥᱟ ᱢᱩᱱᱰᱟᱹ, ᱥᱤᱫᱟᱹ ᱠᱟᱹᱱᱦᱩ, ᱵᱟᱵᱟ ᱛᱤᱞᱠᱟᱹ ᱢᱟᱹᱡᱷᱤ ᱟᱨ ᱟᱭᱢᱟ ᱡᱟᱦᱟᱸ ᱯᱷᱨᱤᱰᱚᱢ ᱯᱷᱟᱭᱴᱟᱨ ᱠᱚ ᱛᱟᱦᱮᱸ ᱞᱮᱱᱟ ᱟᱵᱚᱣᱟᱜ ᱠᱷᱮᱨᱣᱟᱲ ᱵᱚᱝᱥᱚ ᱨᱤᱱ, ᱮᱱᱠᱷᱟᱱ ᱚᱱᱟ ᱚᱠᱛᱚ ᱨᱮᱫᱚ ᱟᱹᱰᱤ ᱠᱚᱪᱞᱚᱱ ᱦᱟᱨᱠᱮᱛ ᱥᱟᱥᱮᱛ ᱨᱮ ᱟᱹᱫᱤᱢ ᱠᱚᱠᱚ ᱵᱟᱧᱪᱟᱣ ᱠᱟᱱ ᱛᱟᱦᱮᱸᱱ, ᱡᱟᱦᱟᱸ ᱠᱤ ᱢᱤᱫ ᱵᱮᱲᱟ ᱨᱮᱦᱚᱸ ᱫᱟᱠᱟ ᱦᱚᱸ ᱵᱟᱝ ᱠᱚ ᱧᱟᱢ ᱫᱟᱲᱮᱭᱟᱜ ᱠᱟᱱ ᱛᱟᱦᱮᱸᱱ᱾ ᱚᱱᱟ ᱚᱠᱛᱚ ᱨᱮ ᱱᱩᱠᱩᱣᱟᱜ ᱪᱤᱱᱛᱟᱹ ᱫᱷᱟᱨᱟ ᱛᱟᱦᱮᱸ ᱞᱮᱱᱟ ᱡᱮ ᱪᱮᱫ ᱞᱮᱠᱟ ᱵᱚᱱ ᱪᱤᱠᱟᱹᱭᱟ, ᱮᱵᱚᱝ ᱢᱤᱫ ᱵᱮᱲᱟ ᱨᱮᱠᱚ ᱫᱟᱠᱟ ᱠᱚ ᱡᱚᱢ, ᱢᱟᱱᱮ ᱫᱟᱠᱟ ᱠᱚ ᱡᱚᱢᱮᱫ ᱛᱟᱦᱮᱸᱱ ᱟᱨ ᱥᱟᱨᱮᱡ ᱟᱠᱟᱱ ᱫᱟᱜ ᱫᱚᱠᱚ ᱧᱩᱭᱮᱫ ᱛᱟᱦᱮᱸᱱ᱾ ᱚᱱᱟ ᱨᱮᱱᱟᱜ ᱪᱤᱱᱛᱟᱹ ᱫᱷᱟᱨᱟ ᱫᱚ ᱱᱤᱛᱚᱜ ᱫᱷᱟᱹᱵᱤᱡ ᱦᱚᱸ ᱛᱟᱦᱮᱸ ᱞᱮᱱᱟ, ᱟᱫᱚᱜ ᱠᱟᱱ ᱛᱟᱦᱮᱸᱱ᱾ ᱱᱚᱣᱟ ᱢᱚᱭᱩᱨᱵᱷᱚᱸᱡᱽ ᱢᱚᱦᱳᱛᱥᱚᱵᱽ ᱨᱮ ᱤᱧ ᱫᱩᱧ ᱢᱮᱱᱟ ᱳᱰᱤᱥᱟ ᱥᱟᱨᱟ, ᱵᱷᱟᱨᱚᱛ ᱥᱟᱨᱟ ᱡᱟᱠᱟᱛ ᱨᱮᱱ ᱠᱚ ᱢᱟᱱᱣᱟ ᱠᱚ ᱟᱸᱡᱚᱢ ᱢᱟ ᱡᱮ ᱱᱚᱣᱟ ᱪᱟᱣᱞᱮ ᱪᱟᱦᱟ, ᱨᱟᱭᱤᱥ ᱴᱤ, ᱪᱟᱣᱞᱮ ᱪᱟ, ᱪᱟᱞ ᱪᱟ, ᱱᱚᱜᱼᱚ ᱱᱟ ᱜᱮ ᱜᱚᱴᱟ ᱜᱮᱞᱤᱧ ᱟᱥᱮᱱᱮᱜᱼᱟ᱾ ᱯᱨᱚᱪᱟᱨ ᱯᱨᱚᱥᱟᱨᱚᱬ ᱚᱲᱟᱜ ᱚᱲᱟᱜ ᱨᱮᱠᱚ ᱛᱮᱭᱟᱨ ᱢᱟ᱾ ᱟᱨ ᱤᱧ ᱫᱩᱧ ᱢᱮᱱᱟ, ᱱᱚᱣᱟ ᱵᱤᱦᱟᱨ, ᱵᱮᱝᱜᱚᱞ, ᱡᱷᱟᱲᱠᱷᱚᱸᱰ ᱜᱚᱴᱟ ᱜᱮ, ᱟᱨ ᱱᱚᱣᱟ ᱳᱰᱤᱥᱟ ᱨᱮᱦᱚᱸ ᱜᱚᱴᱟ ᱟᱭᱢᱟ ᱡᱟᱭᱜᱟ ᱨᱮ ᱱᱚᱣᱟ ᱨᱮᱱᱟᱜ ᱯᱨᱚᱪᱟᱨ ᱯᱨᱚᱥᱟᱨᱚᱬ ᱜᱚᱴᱟ ᱨᱮ ᱫᱤᱱᱟᱹᱢ ᱦᱤᱞᱳᱜ ᱜᱤᱧ ᱪᱷᱩᱴᱟᱹᱣ ᱟᱠᱟᱱ ᱜᱮᱭᱟ᱾ ᱤᱧ ᱱᱤᱛᱚᱜ ᱡᱟᱦᱟᱸ ᱞᱮᱠᱟ 80% ᱰᱟᱭᱟᱵᱮᱴᱤᱥ ᱠᱚ ᱵᱚᱞᱚᱭᱮᱱᱟ, ᱱᱚᱣᱟ ᱨᱮᱱᱟᱜ ᱟᱨ ᱱᱤᱥᱟᱹ ᱦᱚᱸ ᱡᱟᱹᱥᱛᱤ ᱠᱟᱛᱮᱫ ᱵᱟᱹᱲᱛᱤᱭᱮᱱᱟ᱾ ᱱᱚᱣᱟ ᱧᱩ ᱞᱮᱱᱠᱷᱟᱱ ᱱᱤᱥᱟᱹ ᱦᱚᱸ, ᱦᱚᱲ ᱦᱚᱸ ᱪᱮᱛᱱᱟᱜ ᱠᱟᱱᱟ ᱠᱚ᱾ ᱱᱚᱣᱟ ᱨᱮᱱᱟᱜ ᱩᱱᱟᱹᱜ ᱩᱯᱚᱠᱟᱨ ᱦᱮᱱᱟᱜᱼᱟ, ᱡᱟᱦᱟᱸ ᱠᱚ ᱚᱠᱚᱭ ᱥᱚᱨᱫᱤ, ᱠᱟᱥᱚ, ᱠᱚᱯᱷᱚ, ᱴᱷᱚᱱᱰᱟ ᱛᱟᱦᱮᱱ ᱠᱟᱱᱟ, ᱱᱤᱥᱪᱤᱛ ᱱᱚᱣᱟ ᱫᱚ ᱥᱮᱛᱟᱜ ᱟᱨ ᱟᱹᱭᱩᱵ ᱡᱩᱫᱤ ᱠᱚ ᱧᱩᱭᱟ, ᱫᱚᱥᱟᱨ ᱨᱮᱱᱟᱜ ᱨᱮᱡᱟᱞᱴ ᱫᱚ ᱱᱤᱥᱪᱤᱛ ᱠᱚ ᱧᱟᱢᱟ ᱢᱮᱱᱛᱮ ᱟᱹᱞᱤᱧᱟᱜ ᱩᱭᱦᱟᱹᱨᱚᱜ ᱠᱟᱱᱟ, ᱮᱵᱚᱝ ᱨᱮᱡᱟᱞᱴ ᱧᱟᱢᱮᱫ ᱜᱮᱭᱟ ᱠᱚ ᱢᱟᱱᱣᱟ ᱠᱚ᱾ ᱟᱪᱪᱷᱟ, ᱨᱚᱯᱚᱲᱟᱞᱟᱝ ᱱᱚᱰᱮ ᱜᱚᱨᱦᱟᱠ ᱠᱚ ᱧᱩ ᱠᱮᱜᱼᱟ, ᱩᱱᱠᱩ ᱥᱟᱞᱟᱜ ᱠᱟᱹᱡ ᱵᱚ ᱨᱚᱯᱚᱲ᱾ ଆଜ୍ଞା, କେମିତି ଲାଗିଲା ଚାଉଳ ଚା? ଭଲ ଲାଗିଲା, ଭଲ ଲାଗିଲା। ଏଇଟା ଫାର୍ଷ୍ଟ ଟାଇମ୍ ପିଇଲେ ଚାଉଳ ଚା? First time, first time. ଭଲ ଲାଗିଲା ତ? ଭଲ ଲାଗିଲା। ᱟᱸᱡᱚᱢ ᱠᱮᱜᱼᱟ ᱯᱮ ᱱᱚᱰᱮ ᱱᱩᱠᱩ ᱜᱚᱨᱦᱟᱠ ᱠᱚᱴᱷᱮᱱ, ᱱᱩᱠᱤᱱ ᱜᱚᱢᱠᱮ ᱠᱩᱞᱤ ᱧᱚᱜ ᱠᱤᱱᱟ᱾ ᱵᱚᱭᱦᱟ, ᱥᱟᱱᱛᱟᱲ ᱠᱟᱱᱟ ᱵᱤᱱ? ᱦᱚᱸ, ᱥᱟᱱᱛᱟᱲ᱾ ᱢᱟᱥᱮ ᱩᱯᱨᱩᱢ ᱛᱟᱹᱵᱤᱱ ᱞᱟᱹᱭ ᱧᱚᱜ ᱵᱤᱱ᱾ ᱟᱹᱞᱤᱧ ᱥᱤᱵᱩ ᱥᱚᱨᱮᱱ ᱧᱩᱛᱩᱢ ᱛᱟᱹᱞᱤᱧ᱾ ᱫᱤᱥᱚᱢ ᱫᱚ? ᱱᱚᱰᱮ ᱠᱩᱪᱟᱹᱭ ᱵᱩᱞᱜᱟᱹᱰᱤᱭᱟᱹ᱾ ᱪᱮᱫ ᱞᱮᱠᱟ ᱛᱮᱦᱮᱧ ᱪᱟᱣᱞᱮ ᱨᱮᱭᱟᱜ ᱪᱟ ᱵᱤᱱ ᱧᱩ ᱠᱮᱜᱼᱟ, ᱪᱮᱫ ᱞᱮᱠᱟ ᱵᱩᱡᱷᱟᱹᱜ ᱠᱟᱱᱟ? ᱟᱹᱰᱤ ᱪᱚᱨᱚᱠ ᱞᱤᱧ ᱵᱩᱡᱷᱟᱹᱣ ᱠᱮᱜᱼᱟ᱾ ᱧᱮᱞ ᱠᱮᱜᱼᱟ ᱞᱤᱧ ᱡᱷᱟᱹᱞ ᱠᱷᱚᱱ ᱜᱮ ᱚᱞ ᱟᱠᱟᱱᱟ ᱚᱸᱰᱮ ᱪᱟᱣᱞᱮ ᱪᱟ ᱢᱮᱱᱛᱮ᱾ ᱟᱹᱞᱤᱧ ᱞᱟᱹᱭᱟ ᱦᱟᱯᱮ ᱥᱮ ᱵᱤᱰᱟᱹᱣ ᱦᱩᱭᱩᱜᱼᱟ, ᱡᱚᱛᱚ ᱨᱚᱠᱚᱢ ᱪᱟ ᱢᱟ ᱧᱩ ᱦᱩᱭᱩᱜ ᱠᱟᱱ ᱜᱮᱭᱟ, ᱱᱚᱣᱟ ᱦᱚᱸᱞᱤᱧ ᱧᱩ ᱵᱤᱰᱟᱹᱣᱟ ᱚᱠᱟ ᱞᱮᱠᱟ ᱵᱩᱡᱷᱟᱹᱜ ᱠᱟᱱᱟ᱾ ᱟᱹᱰᱤ ᱪᱚᱨᱚᱠ ᱵᱩᱡᱷᱟᱹᱜ ᱠᱟᱱᱟ ᱡᱟᱦᱟᱸ ᱵᱤ᱾ ᱟᱵᱚ ᱡᱟᱦᱟᱸ ᱵᱟᱡᱟᱨ ᱨᱮᱵᱚ ᱧᱩᱭᱮᱜᱼᱟ, ᱪᱤᱱᱤ ᱢᱮᱥᱟᱜ ᱠᱟᱱᱟ ᱟᱨ ᱮᱢᱟᱱ ᱛᱮᱭᱟᱜ ᱛᱚᱣᱟ ᱠᱚᱠᱚ ᱢᱮᱥᱟᱭᱟ, ᱚᱱᱟ ᱪᱟ ᱧᱩ ᱠᱟᱛᱮᱫ ᱦᱚᱲᱢᱚ ᱨᱮ ᱵᱮᱢᱟᱨ ᱟᱡᱟᱨ ᱵᱚ ᱵᱮᱱᱟᱣ ᱡᱚᱝ ᱠᱟᱱᱟ᱾ ᱱᱚᱣᱟ ᱪᱟ ᱚᱱᱟ ᱠᱷᱚᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱵᱮᱥ ᱞᱤᱧ ᱵᱩᱡᱷᱟᱹᱣᱮᱫᱼᱟ ᱟᱹᱰᱤ ᱪᱚᱨᱚᱠ᱾ ᱡᱮᱢᱛᱤ ᱟᱵᱚ ᱛᱚᱣᱟ ᱪᱟ ᱚᱯᱮᱠᱷᱟ ᱡᱮᱢᱛᱤ ᱵᱟᱠᱚ ᱢᱮᱱᱟ ᱱᱟᱞᱤ ᱪᱟ ᱵᱮᱥ ᱵᱩᱡᱷᱟᱹᱜᱼᱟ, ᱚᱱᱠᱟ ᱜᱮ ᱱᱚᱣᱟ ᱦᱚᱸ ᱚᱱᱟ ᱠᱷᱚᱱ ᱦᱚᱸ ᱵᱮᱥ ᱞᱤᱧ ᱵᱩᱡᱷᱟᱹᱣ ᱠᱮᱫᱟ᱾ ᱟᱭᱢᱟ ᱥᱟᱨᱦᱟᱣ ᱜᱚᱢᱠᱮ ᱛᱟᱹᱠᱤᱱ᱾ ᱟᱨᱦᱚᱸ ᱠᱤᱪᱷᱩ ᱨᱚᱯᱚᱲ ᱱᱚᱰᱮ ᱵᱟᱹᱠᱤ ᱛᱟᱦᱮᱸᱭᱮᱱᱟ ᱜᱚᱢᱠᱮ ᱛᱟᱹᱠᱤᱱ ᱥᱟᱞᱟᱜ᱾ ᱪᱮᱫ ᱵᱤᱱ ᱞᱟᱹᱭᱟ, ᱪᱮᱫ ᱪᱮᱫ ᱢᱮᱥᱟ ᱠᱟᱛᱮ ᱱᱚᱣᱟ ᱵᱤᱱ ᱵᱮᱱᱟᱣᱮᱫᱼᱟ? ᱥᱟᱨ, ᱱᱚᱣᱟ ᱫᱚ ᱚᱱᱟ ᱵᱟᱝ ᱠᱚ ᱢᱮᱱᱟ ᱡᱮ ᱵᱤᱱᱟᱹ ᱪᱤᱱᱤ ᱵᱤᱱᱟᱹ ᱪᱟ ᱯᱟᱹᱛᱤ ᱛᱮ ᱟᱹᱞᱤᱧ ᱡᱟᱦᱟᱸ ᱞᱤᱧ ᱥᱟᱯᱲᱟᱣ ᱠᱟᱜ ᱪᱟᱣᱞᱮ ᱪᱟᱦᱟ, ᱚᱱᱟ ᱪᱟᱣᱞᱮ ᱪᱟᱦᱟ ᱫᱚ ᱚᱱᱠᱟ ᱡᱤᱱᱤᱥ ᱞᱤᱧ ᱵᱮᱱᱟᱣ ᱠᱟᱜ, ᱢᱟᱱᱮ ᱦᱚᱲ ᱞᱟᱹᱭ ᱡᱚᱝ ᱦᱚᱸ ᱯᱟᱞᱮ ᱫᱚᱠᱚ ᱢᱟᱱᱮ ᱮᱴᱟᱜ ᱞᱮᱠᱟ ᱠᱚ ᱟᱸᱡᱚᱢᱮᱜᱼᱟ᱾ ᱚᱠᱚᱭ ᱫᱚᱠᱚ ᱢᱮᱱᱟ ᱦᱟᱺᱰᱤ ᱯᱟᱹᱨᱣᱟᱹ ᱠᱟᱱᱟ, ᱚᱠᱚᱭ ᱫᱚ ᱢᱮᱱᱟᱭ ᱱᱤᱥᱟᱹ ᱦᱟᱪᱮ᱾ ᱱᱚᱣᱟ ᱫᱚ ᱥᱟᱱᱟᱢ ᱟᱹᱵᱤᱱᱟᱜ ᱪᱮᱱᱮᱞ ᱢᱟᱫᱽᱫᱷᱚᱢ ᱛᱮᱞᱤᱧ ᱵᱟᱰᱟᱭ ᱦᱚᱪᱚ ᱠᱚᱣᱟ ᱡᱮ ᱱᱚᱣᱟ ᱫᱚ ᱢᱟᱹᱱᱢᱤ ᱦᱚᱲᱢᱚ ᱞᱟᱹᱜᱤᱫ ᱫᱚ ᱵᱟᱹᱲᱤᱡ ᱦᱚᱸ ᱵᱟᱝ ᱠᱟᱱᱟ, ᱯᱤᱞᱪᱩ ᱨᱟᱥᱟ ᱦᱚᱸ ᱵᱟᱝ ᱠᱟᱱᱟ᱾ ᱢᱟᱹᱱᱢᱤ ᱠᱚᱣᱟᱜ ᱩᱱᱟᱹᱜ ᱥᱚᱨᱮᱥᱟ ᱱᱚᱣᱟ ᱦᱚᱲᱢᱚ ᱞᱟᱹᱜᱤᱫ ᱛᱮ, ᱡᱟᱦᱟᱸ ᱞᱮᱠᱟ ᱵᱤᱱᱟᱹ ᱪᱤᱱᱤ, ᱵᱤᱱᱟᱹ ᱪᱟ ᱯᱟᱹᱛᱤ ᱛᱮᱞᱤᱧ ᱥᱟᱯᱲᱟᱣ ᱟᱠᱟᱫ ᱱᱚᱣᱟ ᱪᱟᱣᱞᱮ ᱪᱟᱦᱟ, ᱱᱚᱣᱟ ᱪᱟᱦᱟ ᱨᱮᱫᱚ ᱟᱹᱞᱤᱧ ᱫᱚ ᱜᱩᱲ ᱞᱤᱧ ᱢᱮᱥᱟᱭᱟ, ᱡᱟᱦᱟᱸᱛᱮ ᱦᱮᱲᱮᱢ ᱚᱱᱩᱥᱟᱨᱮ ᱱᱚᱣᱟ ᱫᱚ ᱛᱟᱭᱱᱚᱢ ᱛᱮᱞᱤᱧ ᱢᱮᱥᱟᱭᱟ᱾ ᱟᱯᱮ ᱡᱟᱦᱟᱸ ᱯᱮ ᱢᱮᱥᱟᱭᱟ, ᱚᱲᱟᱜ ᱨᱮᱯᱮ ᱵᱮᱱᱟᱣ ᱠᱷᱟᱱ, ᱚᱱᱟ ᱫᱚ ᱦᱮᱲᱮᱢ ᱚᱱᱩᱥᱟᱨᱮ ᱱᱮᱞᱮ ᱨᱟᱥᱟ ᱢᱮᱥᱟᱭ ᱯᱮ, ᱱᱮᱞᱮ ᱨᱟᱥᱟ ᱫᱚ ᱟᱞᱚ ᱯᱮ ᱦᱮᱲᱮᱡᱟ᱾ ᱟᱪᱪᱷᱟ, ᱱᱚᱣᱟ ᱪᱟᱣᱞᱮ ᱵᱤᱱ ᱢᱮᱥᱟᱭ ᱫᱚ ᱚᱠᱟ ᱦᱩᱲᱩ ᱪᱟᱣᱞᱮ ᱟᱨ ᱪᱮᱫ ᱞᱮᱠᱟ, ᱚᱱᱟ ᱵᱤᱱ ᱞᱟᱹᱭ ᱥᱚᱫᱚᱨ ᱧᱚᱜᱟ? ᱟᱹᱛᱩ ᱫᱤᱥᱚᱢ ᱨᱮᱱᱟᱜ ᱫᱮᱥᱤ ᱦᱩᱲᱩ ᱢᱟ ᱟᱹᱰᱤ ᱜᱟᱱ ᱜᱮ ᱦᱮᱱᱟᱜ, ᱫᱮᱥᱤ ᱦᱩᱲᱩ ᱪᱟᱣᱞᱮ᱾ ᱮᱱᱠᱷᱟᱱ ᱫᱮᱥᱤ ᱦᱩᱲᱩ ᱪᱟᱣᱞᱮ ᱨᱮᱱᱟᱜ ᱡᱟᱦᱟᱸ ᱢᱤᱫᱴᱟᱝ ᱟᱛᱟ ᱞᱤᱧ ᱵᱮᱱᱟᱣ ᱟᱠᱟᱱᱟ᱾ ᱟᱛᱟ ᱧᱚᱜ ᱟᱠᱟᱫ ᱵᱤᱱ, ᱟᱛᱟ ᱟᱠᱟᱱᱟ᱾ ᱱᱚᱣᱟ ᱜᱮᱞᱤᱧ ᱦᱮᱰᱮᱡᱮᱜᱼᱟ᱾ ᱱᱚᱣᱟ ᱨᱮᱱᱟᱜ ᱜᱩᱱ ᱢᱤᱫᱴᱟᱝ ᱢᱟᱹᱰᱤ ᱫᱟᱜ ᱡᱟᱦᱟᱸ ᱚᱰᱚᱠᱚᱜᱼᱟ, ᱪᱟᱣᱞᱮ ᱦᱮᱰᱮᱡ ᱞᱮᱠᱟ ᱢᱟᱹᱰᱤ ᱫᱟᱜ ᱚᱰᱚᱠᱚᱜ ᱠᱟᱱᱟ᱾ ᱮᱱᱠᱷᱟᱱ ᱱᱚᱜᱼᱚ ᱱᱚᱣᱟ ᱜᱮ ᱢᱤᱫᱴᱟᱝ ᱠᱚᱢᱯᱳᱡᱤᱥᱚᱱ ᱟᱠᱟᱱᱟ ᱫᱟᱜ ᱨᱮ᱾ ᱱᱤᱦᱟᱹᱛᱤ ᱦᱮᱰᱮᱡ ᱠᱟᱛᱮ ᱢᱤᱫᱴᱟᱝ ᱢᱟᱹᱰᱤ ᱫᱟᱜ ᱚᱰᱚᱠᱚᱜ ᱠᱟᱱᱟ᱾ ᱚᱱᱟ ᱨᱮᱱᱟᱜ ᱥᱟᱨᱮᱡ ᱟᱠᱟᱱ ᱫᱟᱠᱟ ᱫᱚ ᱤᱧᱤᱧ ᱡᱚᱢᱟ, ᱟᱹᱞᱤᱧ ᱚᱲᱟᱜ ᱨᱮᱱ ᱜᱤᱫᱽᱨᱟᱹ ᱠᱚᱦᱚᱸ ᱠᱚ ᱡᱚᱢᱟ, ᱟᱨ ᱟᱯᱮ ᱦᱚᱸᱯᱮ ᱯᱟᱞᱮ ᱫᱚ ᱯᱮ ᱡᱚᱢ ᱫᱟᱲᱮᱭᱟᱜ ᱜᱮᱭᱟ᱾ ᱤᱧᱤᱧ ᱡᱚᱢ ᱫᱟᱲᱮᱭᱟᱜ ᱠᱟᱱᱟ, ᱟᱯᱮ ᱦᱚᱸᱯᱮ ᱡᱚᱢ ᱫᱟᱲᱮᱭᱟᱜᱼᱟ᱾ ᱚᱠᱛᱚ ᱛᱟᱦᱮᱸ ᱞᱮᱱᱟ, ᱥᱟᱱᱟᱢ ᱱᱚᱝᱠᱟ ᱚᱠᱛᱚ ᱵᱮᱲᱟ ᱨᱮᱜᱮ ᱟᱹᱰᱤ ᱦᱟᱨᱠᱮᱛ ᱥᱟᱥᱮᱛ ᱨᱮ ᱱᱚᱝᱠᱟ ᱠᱟᱛᱮ ᱦᱚᱸᱠᱚ ᱵᱟᱧᱪᱟᱣ ᱠᱟᱱ ᱛᱟᱦᱮᱱ ᱟᱵᱚ ᱠᱷᱮᱨᱣᱟᱲ ᱠᱚ᱾ ᱟᱪᱪᱷᱟ, ᱱᱚᱣᱟ ᱨᱮ ᱪᱮᱫ ᱚᱱᱠᱟ ᱨᱟᱱ ᱡᱤᱱᱤᱥ ᱛᱟᱦᱮᱱ ᱠᱟᱱᱟ? ᱱᱚᱣᱟ ᱪᱟ ᱧᱩ ᱞᱮᱠᱷᱟᱱ ᱪᱮᱫ ᱚᱱᱠᱟ ᱟᱡᱟᱨ ᱵᱮᱢᱟᱨ ᱠᱚ ᱵᱮᱥᱚᱜ ᱞᱮᱠᱟᱱ ᱡᱤᱱᱤᱥ ᱪᱮᱫ ᱢᱮᱱᱟᱜᱼᱟ ᱱᱚᱣᱟ ᱨᱮ? ᱧᱮᱞ ᱵᱤᱱ, ᱱᱚᱣᱟ ᱟᱡᱟᱨ ᱵᱮᱢᱟᱨ ᱵᱮᱥᱚᱜ ᱞᱮᱠᱟᱱᱟᱜ ᱡᱤᱱᱤᱥ ᱫᱚ ᱮᱴᱟᱜ ᱪᱟ ᱨᱮᱫᱚ ᱚᱠᱟ ᱜᱩᱱ ᱦᱮᱱᱟᱜᱼᱟ? ᱱᱚᱣᱟ ᱪᱟ ᱨᱮᱫᱚ ᱡᱟᱦᱟᱸᱭ ᱠᱚ ᱥᱚᱨᱫᱤ, ᱠᱟᱥᱚ, ᱠᱚᱯᱷᱚ ᱮᱵᱚᱝ ᱴᱷᱚᱱᱰᱟ, ᱡᱟᱹᱥᱛᱤ ᱠᱟᱛᱮ ᱫᱚ ᱦᱟᱲᱟᱢ ᱵᱩᱰᱷᱤ ᱱᱚᱣᱟ ᱪᱟ ᱨᱮᱱᱟᱜ ᱫᱚ ᱩᱱᱟᱹᱜ ᱜᱮ ᱥᱚᱨᱮᱥᱟᱜ ᱟᱠᱚ, ᱛᱟᱨᱯᱚᱨᱮ ᱵᱟᱝᱠᱚ ᱵᱟᱰᱟᱭ, ᱵᱟᱠᱚ ᱧᱟᱢ ᱫᱟᱲᱮᱭᱟᱜᱼᱟ ᱛᱚ ᱚᱠᱟ ᱞᱮᱠᱟ ᱱᱤᱛᱚᱜ ᱫᱚᱵᱚᱱ ᱵᱮᱱᱟᱣᱟ᱾ ᱱᱚᱣᱟ ᱪᱟ ᱫᱚ ᱢᱟᱱᱮ ᱚᱲᱟᱜ ᱠᱚᱨᱮ ᱦᱚᱸᱠᱚ ᱵᱮᱱᱟᱣᱮᱫ ᱛᱟᱦᱮᱸᱫ, ᱱᱚᱣᱟ ᱫᱚᱠᱚ ᱧᱩᱭᱮᱫ ᱛᱟᱦᱮᱸᱫ, ᱟᱫᱚᱜ ᱠᱟᱱ ᱡᱤᱱᱤᱥ ᱱᱚᱣᱟ ᱢᱚᱭᱩᱨᱵᱷᱚᱸᱡᱽ ᱢᱚᱦᱳᱛᱥᱚᱵ ᱨᱮ ᱛᱮᱦᱮᱧ ᱟᱹᱞᱤᱧ ᱞᱤᱧ ᱪᱷᱟᱨᱟᱣ ᱯᱟᱥᱱᱟᱣ ᱠᱟᱜ ᱠᱟᱱᱟ ᱡᱮ ᱪᱟᱣᱞᱮ ᱪᱟᱦᱟ ᱫᱚ ᱧᱩᱭ ᱯᱮ, ᱦᱮᱡ ᱠᱟᱛᱮ ᱱᱚᱣᱟ ᱢᱚᱭᱩᱨᱵᱷᱚᱸᱡᱽ ᱢᱚᱦᱳᱛᱥᱚᱵ ᱨᱮ ᱧᱟᱢᱚᱜ ᱠᱟᱱᱟ᱾ ᱟᱨ 11 ᱛᱟᱹᱨᱤᱠᱷ ᱫᱷᱟᱹᱵᱤᱡ, ᱟᱨ ᱱᱚᱣᱟ ᱧᱩ ᱠᱟᱛᱮ ᱪᱟᱞᱟᱜ ᱯᱮ, ᱚᱲᱟᱜ ᱨᱮᱦᱚᱸ ᱵᱤᱰᱟᱹᱣ ᱯᱮ᱾ ᱪᱮᱫ ᱵᱤᱱ ᱢᱮᱛᱟ ᱠᱚᱣᱟ ᱡᱟᱦᱟᱸᱭ ᱠᱚ ᱵᱟᱡᱟᱨ ᱟᱡᱟᱨ ᱨᱮ ᱛᱚᱣᱟ ᱪᱟ ᱪᱮ ᱱᱟᱞᱤ ᱪᱟ, ᱪᱤᱱᱤ ᱪᱟ ᱠᱚ ᱧᱩᱭᱟ, ᱩᱱᱠᱩ ᱠᱚ ᱪᱮᱫ ᱵᱤᱱ ᱢᱮᱛᱟ ᱠᱚᱣᱟ? ᱚᱲᱟᱜ ᱨᱮ ᱱᱚᱝᱠᱟᱱᱟᱜ ᱪᱟ ᱵᱮᱱᱟᱣ ᱠᱟᱛᱮ ᱩᱱᱠᱩ ᱧᱩ᱾ ᱟᱨ ᱚᱱᱠᱟ ᱵᱤᱨᱳᱫ ᱛᱮᱢᱟ ᱵᱟᱹᱞᱤᱧ ᱢᱮᱱᱟ, ᱠᱟᱛᱷᱟ ᱵᱟᱭ ᱡᱩᱛᱟᱹᱜ ᱠᱟᱱᱟ᱾ ᱩᱱᱠᱩ ᱫᱚ ᱟᱠᱚᱣᱟᱜ ᱪᱮᱫ ᱜᱩᱱ ᱦᱮᱱᱟᱜᱼᱟ ᱚᱱᱟ ᱢᱟ ᱟᱠᱚ ᱜᱮᱠᱚ ᱞᱟᱹᱭᱟ᱾ ᱟᱨ ᱱᱚᱣᱟ ᱪᱟ ᱨᱮᱱᱟᱜ ᱜᱩᱱ ᱦᱮᱱᱟᱜ, ᱪᱮᱫ ᱦᱮᱱᱟᱜ, ᱱᱚᱣᱟ ᱢᱟ ᱟᱹᱞᱤᱧ ᱞᱤᱧ ᱯᱨᱚᱪᱟᱨ ᱯᱨᱚᱥᱟᱨ ᱞᱤᱧ ᱪᱟᱹᱞᱩ ᱟᱠᱟᱫ ᱜᱮᱭᱟ᱾ ᱟᱨ ᱱᱚᱣᱟ ᱪᱟ ᱫᱚ ᱯᱟᱞᱮ ᱫᱚ ᱚᱠᱟ ᱠᱚᱨᱮ ᱦᱚᱸ ᱵᱟᱵᱚᱱ ᱧᱟᱢᱟ᱾ ᱟᱨ ᱚᱱᱟ ᱨᱮᱥᱤᱯᱤ ᱦᱚᱸ ᱢᱟᱱᱮ ᱞᱟᱹᱭ ᱟᱯᱮ ᱠᱟᱹᱱᱟᱹᱧ ᱡᱮ ᱡᱮᱢᱚᱱ ᱱᱚᱝᱠᱟᱱᱟᱜ ᱡᱤᱱᱤᱥ ᱠᱚᱨᱟᱣ ᱢᱟ ᱚᱲᱟᱜ ᱨᱮ, ᱱᱟᱯᱟᱭ ᱜᱮ ᱵᱚᱱ ᱛᱟᱦᱮᱱ ᱢᱟ᱾ ᱟᱨᱚ ᱩᱭᱦᱟᱹᱨ ᱢᱟ ᱟᱹᱰᱤ ᱜᱟᱱ ᱜᱮ ᱛᱟᱦᱮᱱ ᱠᱟᱱ ᱜᱮᱭᱟ, ᱱᱤᱛᱚᱜ ᱠᱷᱟᱴᱚ ᱢᱟᱪᱷᱟ ᱛᱮᱞᱤᱧ ᱨᱚᱲ ᱵᱟᱹᱲᱤᱡ ᱠᱟᱜᱼᱟ ᱡᱮ ᱱᱚᱣᱟ ᱱᱮᱠᱥᱴ ᱡᱟᱦᱟᱱᱟᱜ ᱯᱨᱳᱜᱨᱟᱢ ᱛᱟᱦᱮᱱ ᱠᱟᱱᱟ, ᱟᱵᱚ ᱳᱰᱤᱥᱟ ᱨᱮᱱᱟᱜ ᱨᱟᱡᱽᱫᱷᱟᱱᱤ ᱡᱮ ᱵᱷᱩᱵᱽᱱᱮᱥᱚᱨ ᱨᱮ ᱡᱟᱦᱟᱸ ᱢᱤᱫᱴᱟᱝ ᱟᱹᱫᱤᱵᱟᱹᱥᱤ ᱢᱮᱞᱟ ᱟᱨ ᱢᱚᱭᱩᱨᱵᱷᱚᱸᱡᱽ ᱢᱚᱦᱳᱛᱥᱚᱵ ᱨᱮ ᱡᱩᱫᱤ ᱟᱵᱚ ᱦᱮᱰᱠᱩᱣᱟᱴᱟᱨ ᱨᱮ ITDA ᱢᱟᱫᱽᱫᱷᱚᱢ ᱛᱮ ᱥᱟᱨ ᱠᱚᱠᱚ ᱧᱮᱞᱮᱫ ᱠᱷᱟᱱ ᱱᱚᱣᱟ ᱟᱹᱵᱤᱱᱟᱜ ᱪᱮᱱᱮᱞ, ᱟᱫᱚ ᱩᱱᱠᱩ ᱥᱟᱨ ᱠᱚ ᱦᱮᱡ ᱠᱟᱛᱮ ᱠᱚ ᱵᱤᱰᱟᱹᱣ ᱢᱟ ᱡᱮ ᱥᱟᱹᱨᱤ ᱪᱮ ᱠᱷᱟᱹᱞᱤ ᱪᱟᱣᱞᱮ ᱨᱮᱱᱟᱜ ᱪᱟᱦᱟ, ᱟᱨ ᱱᱚᱣᱟ ᱪᱟᱦᱟ ᱫᱚ ᱟᱵᱚᱣᱟᱜ ᱨᱟᱡᱽᱫᱷᱟᱱᱤ ᱛᱮ ᱪᱮᱫ ᱞᱮᱠᱟ ᱥᱮᱴᱮᱨᱚᱜ ᱢᱟ, ᱮᱵᱚᱝ ᱚᱸᱰᱮ ᱢᱤᱫᱴᱟᱝ ᱯᱨᱚᱡᱮᱠᱴ ᱤᱧ ᱫᱮᱠᱷᱟᱣᱟ᱾ ᱡᱮᱦᱮᱛᱩ ᱟᱹᱞᱤᱧᱟᱜ ᱢᱟ ᱩᱱᱟᱹᱜ ᱥᱟᱺᱜᱤᱧ ᱢᱟ ᱢᱟᱱᱮ ᱵᱟᱹᱞᱤᱧ ᱪᱟᱞᱟᱣ ᱫᱟᱲᱮᱭᱟᱜᱼᱟ ᱮᱠᱞᱟ, ᱟᱨ ᱱᱚᱣᱟ ᱨᱮᱱᱟᱜ ᱜᱚᱲᱚ ᱥᱚᱯᱚᱦᱚᱫ ᱡᱩᱫᱤ ᱩᱱᱠᱩ ᱥᱟᱨ ᱠᱚᱠᱚ ᱤᱢᱟᱹᱧ ᱠᱷᱟᱱ, ᱤᱧ ᱫᱚ ᱟᱹᱰᱤᱧ ᱠᱩᱥᱤᱭᱟᱜᱼᱟ ᱮᱵᱚᱝ ᱨᱟᱡᱽᱫᱷᱟᱱᱤ ᱨᱮ ᱱᱚᱣᱟ ᱯᱨᱚᱡᱮᱠᱴ ᱤᱧ ᱫᱮᱠᱷᱟᱣ ᱟᱠᱚᱣᱟ᱾ ᱜᱚᱢᱠᱮ ᱛᱤᱠᱤᱱ ᱠᱤᱱ ᱢᱮᱱ ᱦᱚᱪᱚ ᱟᱠᱟᱫᱼᱟ ᱡᱮ ᱳᱰᱤᱥᱟ ᱥᱚᱨᱠᱟᱨ ᱯᱟᱦᱴᱟ ᱠᱷᱚᱱ ᱡᱟᱦᱟᱸ ᱨᱟᱡᱽᱫᱷᱟᱱᱤ ᱵᱷᱩᱵᱽᱱᱮᱥᱚᱨ ᱨᱮ ᱡᱟᱣ ᱥᱮᱨᱢᱟ ᱜᱮ ᱟᱹᱫᱤᱵᱟᱹᱥᱤ ᱢᱚᱦᱳᱛᱥᱚᱵ, ᱟᱹᱫᱤᱵᱟᱹᱥᱤ ᱢᱮᱞᱟ ᱪᱟᱹᱞᱩᱜᱼᱟ, ᱚᱸᱰᱮ ᱱᱩᱠᱤᱱ ᱡᱮᱦᱮᱛᱩ ᱨᱮᱸᱜᱮᱡ ᱚᱨᱮᱡ ᱦᱚᱲ ᱠᱟᱱᱟ ᱠᱤᱱ, ᱟᱹᱠᱤᱱ ᱚᱱᱟ ᱟᱹᱫᱤᱵᱟᱹᱥᱤ ᱢᱮᱞᱟ ᱛᱮ ᱥᱮᱱ ᱠᱟᱛᱮᱫ ᱚᱸᱰᱮ ᱥᱴᱚᱞ ᱵᱩᱠ ᱞᱟᱹᱜᱤᱫ ᱴᱟᱠᱟ ᱯᱩᱭᱥᱟᱹ ᱵᱟᱝ ᱛᱟᱦᱮᱱᱟ, ᱪᱮ ᱩᱱᱟᱹᱜ ᱵᱟᱹᱠᱤᱱ ᱮᱢ ᱫᱟᱲᱮᱭᱟᱜᱼᱟ᱾ ᱥᱚᱨᱠᱟᱨ ᱯᱟᱦᱴᱟ ᱠᱷᱚᱱ ᱡᱟᱦᱟᱸ ITDA ᱯᱟᱦᱴᱟ ᱠᱷᱚᱱ ᱡᱟᱦᱟᱸ ᱛᱤᱱᱟᱹᱜ ᱱᱚᱣᱟ ITDA government ᱯᱟᱦᱴᱟ ᱠᱷᱚᱱ ᱡᱟᱦᱟᱸ ᱛᱤᱱᱟᱹᱜ ᱥᱴᱚᱞ ᱥᱮᱱᱚᱜ ᱠᱟᱱᱟ, ᱚᱸᱰᱮ ᱩᱱᱟᱹᱜ ᱟᱠᱚ ITDA ᱯᱟᱦᱴᱟ ᱠᱷᱚᱱ ᱟᱡ ᱥᱴᱚᱞ ᱠᱚ ᱵᱩᱠ ᱟᱭ ᱠᱷᱟᱱ ᱚᱸᱰᱮ ᱱᱚᱣᱟ ᱪᱟᱣᱞᱮ ᱪᱟ ᱨᱟᱡᱽᱫᱷᱟᱱᱤ ᱵᱟᱹᱥᱤ ᱠᱚ ᱧᱩ ᱦᱚᱪᱚ ᱠᱚᱣᱟ ᱢᱮᱱᱛᱮ ᱟᱹᱠᱤᱱ ᱯᱟᱦᱴᱟ ᱠᱷᱚᱱ ᱱᱮᱦᱚᱨ᱾ ᱟᱨ ᱱᱚᱣᱟ ᱟᱹᱰᱤ ᱵᱮᱥ ᱡᱤᱱᱤᱥ ᱠᱟᱱᱟ, ᱱᱚᱣᱟ ᱪᱟᱣᱞᱮ ᱪᱟ ᱧᱩ ᱠᱟᱛᱮ ᱟᱭᱢᱟ ᱜᱟᱱ ᱟᱡᱟᱨ ᱵᱮᱢᱟᱨ ᱦᱚᱸ ᱵᱮᱥᱚᱜᱼᱟ᱾ ᱚᱠᱚᱭ ᱠᱚ ᱡᱩᱫᱤ ᱢᱚᱭᱩᱨᱵᱷᱚᱸᱡᱽ ᱢᱚᱦᱳᱛᱥᱚᱵ ᱯᱮ ᱦᱤᱡᱩᱜ ᱠᱟᱱᱟ, ᱱᱚᱣᱟ ᱪᱟ ᱥᱴᱚᱞ ᱱᱤᱦᱟᱹᱛᱤ ᱯᱮ ᱵᱷᱤᱡᱤᱴᱟ ᱟᱨ ᱱᱚᱰᱮ ᱪᱟᱣᱞᱮ ᱪᱟ ᱯᱮ ᱧᱩ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾